ᱰᱚᱸᱜᱚᱞ ᱨᱮᱭᱟᱜ ᱪᱮᱫ ᱠᱚ ᱭᱟ? ᱦᱳᱭ, ᱟᱫᱚ ᱪᱤᱞᱤ ᱡᱮᱨᱚᱠᱥ ᱠᱚᱯᱤ ᱞᱮᱠᱟᱢ ᱧᱮᱞᱤᱧ ᱠᱟᱱᱟ ᱥᱮ? ᱭᱟ, ᱱᱚᱣᱟ ᱞᱚᱴᱟ ᱫᱟᱜ ᱫᱚ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ ᱚᱱᱟ? ᱫᱟᱜ ᱥᱮᱱ ᱡᱚᱝ ᱠᱟᱹᱱᱟᱹᱧ᱾ ᱫᱟᱜ ᱥᱮᱱ ᱡᱚᱝ ᱠᱟᱱᱟ? ᱦᱳᱭ, ᱦᱳᱭ᱾ ᱭᱟ, ᱦᱚᱲ ᱢᱟ ᱫᱩᱲᱩᱵ ᱠᱟᱛᱮ ᱠᱚ ᱫᱟᱜ ᱥᱮᱱ ᱡᱚᱝᱟ, ᱟᱢ ᱢᱟ ᱛᱤᱸᱜᱩ ᱠᱟᱛᱮ ᱚᱠᱟ ᱞᱮᱠᱟᱢ ᱫᱟᱜ ᱥᱮᱱ ᱡᱚᱝ ᱠᱟᱱᱟ? ᱤᱧ ᱫᱚ ᱜᱤᱫᱽᱨᱟᱹ ᱠᱷᱚᱱ ᱜᱮ ᱛᱤᱸᱜᱩ ᱠᱟᱛᱮ ᱜᱤᱧ ᱯᱚᱦᱚᱴᱟ᱾ ᱦᱮᱸ? ᱫᱩᱲᱩᱵ ᱠᱟᱛᱮ ᱫᱚ ᱵᱟᱹᱧ ᱵᱟᱲᱟᱭᱟ᱾ ᱫᱩᱲᱩᱵ ᱠᱟᱛᱮ ᱫᱚ ᱵᱟᱢ ᱵᱟᱲᱟᱭᱟ? ᱭᱟ, ᱟᱫᱚ ᱚᱱᱟ ᱨᱮ ᱩᱱᱟᱹᱜ ᱜᱷᱟᱹᱲᱤᱡ ᱥᱮ? ᱚᱠᱟ ᱞᱮᱠᱟᱱ ᱫᱟᱜ ᱥᱮᱱ ᱞᱚᱴᱟ ᱠᱟᱱ ᱛᱟᱢᱟ ᱭᱟ? ᱦᱟᱹᱱᱤ ᱡᱷᱟᱹᱵᱤ ᱵᱟᱹᱴᱤ ᱠᱷᱚᱱ ᱢᱤᱫ ᱰᱮᱠᱪᱤ ᱵᱚᱰᱚᱡ ᱦᱟᱺᱰᱤ ᱫᱚ ᱵᱟᱹᱧ ᱮᱢ ᱟᱠᱟᱣᱟ᱾ ᱦᱮᱸ᱾ ᱚᱱᱟ ᱜᱮ ᱱᱤᱛ ᱦᱚᱸ ᱚᱰᱚᱠᱚᱜ ᱠᱟᱱᱟ᱾ ᱭᱟ, ᱟᱫᱚ ᱚᱱᱟ ᱨᱮ ᱩᱱᱟᱹᱜ ᱜᱷᱟᱹᱲᱤᱡ ᱥᱮ? ᱚᱠᱟ ᱞᱮᱠᱟᱱ ᱫᱟᱜ ᱥᱮ? ᱤᱧᱟᱹᱜ ᱫᱚ ᱩᱱ ᱜᱷᱟᱹᱲᱤᱡ ᱜᱮ᱾ ᱩᱱ ᱜᱷᱟᱹᱲᱤᱡ ᱜᱮ? ᱦᱮᱸ᱾ ᱦᱟᱯᱮ ᱥᱮᱧ ᱧᱮᱞ ᱢᱮᱭᱟ ᱚᱠᱟ ᱞᱮᱠᱟ ᱩᱱ ᱜᱷᱟᱹᱲᱤᱡ ᱜᱮ ᱚᱰᱚᱠᱚᱜ ᱠᱟᱱ ᱛᱟᱢᱟ ᱜᱟᱛᱮ᱾ ᱩᱱᱟᱹᱜ ᱜᱷᱟᱹᱲᱤᱡ ᱥᱮ ᱟᱫᱚ? ᱧᱮᱞ ᱧᱚᱜ ᱢᱮᱜᱤᱧ ᱦᱟᱯᱮ ᱥᱮ ᱚᱠᱟ ᱞᱮᱠᱟ ᱜᱟᱛᱮ᱾ ᱟᱹᱰᱤ ᱱᱟᱨᱚ ᱠᱚᱭᱚᱜ ᱤᱧ ᱦᱟᱸᱜ᱾ ᱪᱤᱞᱤ ᱠᱟᱱᱟᱢ ᱭᱟ ᱟᱢ ᱫᱚ? ᱚᱠᱟ ᱥᱮᱫ ᱪᱮᱢ ᱦᱟᱲᱟᱢ ᱟᱠᱟᱱᱟ ᱭᱟ? ᱦᱮᱸ᱾ ᱛᱤᱥᱮᱢ ᱦᱟᱲᱟᱢ ᱮᱱᱟ ᱭᱟ? ᱚᱠᱚᱭ ᱦᱟᱲᱟᱢ ᱠᱮᱫ ᱢᱮᱭᱟ ᱭᱟ? ᱚᱠᱟ ᱞᱮᱠᱟᱢ ᱦᱟᱲᱟᱢ ᱟᱠᱟᱱᱟ ᱭᱟ? ᱟᱢ ᱫᱚ ᱪᱮᱫ, ᱵᱟᱝ ᱜᱟᱱᱚᱜᱼᱟ᱾ ᱛᱟᱨ ᱢᱟᱱᱮ, ᱟᱢ ᱫᱚ ᱪᱮᱫ, ᱦᱚᱭ ᱥᱟᱱᱟ ᱢᱮᱭᱟ ᱥᱮ? ᱭᱟ ᱦᱳ, ᱢᱟᱹᱨ ᱠᱟᱜ ᱢᱮ, ᱢᱟᱹᱨ ᱠᱟᱜ ᱢᱮ᱾ ᱫᱟᱜ ᱠᱮᱫᱮᱢ, ᱨᱚᱯᱚᱲ ᱠᱮᱫᱮᱢ, ᱡᱟᱦᱟᱸ ᱠᱮᱫ ᱢᱮ, ᱡᱟᱦᱟᱸ ᱠᱮᱫ ᱢᱮ᱾ ᱢᱟ, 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 ᱢᱟ᱾ ᱟᱫᱚ ᱵᱟᱹᱧ ᱧᱮᱞ ᱛᱟᱢᱟ, ᱢᱟ᱾ ᱡᱟᱦᱟᱸ ᱠᱮᱫ ᱢᱮ᱾ ᱧᱮᱞ ᱢᱮ, ᱱᱚᱛᱮ ᱨᱤᱧ ᱫᱟᱜ ᱠᱮᱫᱟ, ᱟᱹᱪᱩᱨ ᱧᱩᱨ ᱵᱟᱲᱟᱭ ᱠᱟᱱᱟ᱾ ᱧᱮᱞ ᱢᱮ᱾ ᱮ, ᱰᱚᱠ, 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 ᱭᱟ᱾ ᱪᱮᱫ ᱭᱟ, ᱟᱢ ᱯᱟᱴᱮ ᱨᱩᱣᱟᱹᱲ ᱢᱟ ᱞᱮᱴᱮᱫ, ᱞᱮᱴᱮᱫ᱾ ᱦᱮᱸ? ᱮ, ᱴᱚᱯᱚᱞ ᱠᱟᱭᱟ᱾ ᱦᱮᱸ? ᱭᱟ, ᱟᱢ ᱱᱟᱱᱟ ᱦᱚᱲ ᱠᱚ ᱢᱮᱱᱟ ᱞᱮᱠᱟᱧ ᱵᱩᱡᱷᱟᱹᱣ ᱮᱫᱟ᱾ ᱦᱮᱸ? ᱟᱢᱟᱜ ᱫᱚ ᱵᱚᱦᱚᱜ ᱠᱷᱟᱨᱟᱯ ᱟᱠᱟᱱᱟ᱾ ᱦᱮᱸ? ᱭᱟ, ᱱᱚᱣᱟ ᱞᱟᱴᱟ ᱫᱚ ᱪᱮᱫ ᱤᱧ ᱢᱮᱱᱟ? ᱤᱧ ᱜᱮ ᱵᱟᱢ ᱧᱮᱞᱤᱧ ᱠᱟᱱᱟ᱾ ᱟᱢ ᱜᱮ? ᱦᱮᱸ᱾ ᱭᱟ, ᱚᱠᱚᱭ ᱛᱤᱸᱜᱩ ᱟᱠᱟᱱ ᱨᱮᱢ ᱯᱚᱨᱚᱵᱽ ᱠᱟᱱᱟ? ᱱᱚᱣᱟ ᱞᱟᱴᱟ ᱫᱚ ᱪᱮᱫ ᱭᱟ? ᱪᱤᱞᱤ ᱵᱟᱹᱱᱩᱜ ᱠᱚᱣᱟ? ᱵᱟᱹᱯᱩ, ᱪᱤᱞᱤ ᱵᱟᱹᱱᱩᱜ ᱠᱚᱣᱟ? ᱭᱟ, ᱚᱸᱰᱮ ᱫᱚ ᱞᱩᱜᱽᱲᱤ ᱠᱚ ᱧᱮᱞᱚᱜ ᱠᱟᱱ ᱫᱚ᱾ ᱭᱟ, ᱟᱢᱟᱜ ᱫᱚ ᱢᱮᱫ ᱛᱟᱢ ᱥᱮ ᱞᱩᱲᱤᱭᱟᱹ ᱴᱚᱠᱱᱟᱜ ᱛᱟᱢ ᱭᱟ? ᱦᱮᱸ? ᱵᱟᱢ ᱧᱮᱞᱮᱜᱼᱟ ᱠᱟᱪᱷᱟ ᱠᱟᱸᱰᱩ? ᱦᱮᱸ? ᱭᱟ, ᱛᱚᱵᱮ ᱱᱮᱛᱟᱨ ᱫᱚ ᱥᱟᱹᱲᱤ ᱠᱚᱛᱮ ᱦᱚᱸᱢ ᱵᱷᱟᱜᱚᱜ ᱠᱟᱱᱟ ᱥᱮ? ᱭᱟ ᱢᱟᱭᱟ, ᱪᱮᱫ ᱠᱚ ᱧᱮᱞᱟ ᱢᱮᱫ ᱛᱟᱢᱟ ᱱᱟᱱᱟᱢ ᱛᱟᱢ ᱭᱟ? ᱵᱟᱝ, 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 ᱵᱟᱝ᱾ ᱚᱠᱚᱭ ᱪᱚ ᱢᱮᱱᱟᱭ ᱜᱮᱭᱟ ᱚᱱᱠᱟ ᱦᱩᱞᱩᱠ ᱫᱩᱵᱩᱞᱩᱜ ᱠᱟᱱ ᱜᱮᱭᱟ᱾ ᱭᱟ, ᱪᱤᱞᱤ ᱦᱚᱸ ᱵᱟᱹᱱᱩᱜ ᱠᱚᱣᱟ ᱱᱚᱰᱮ ᱫᱚ, ᱞᱟᱹᱭᱟ ᱢᱮᱱᱟᱭ ᱜᱮᱭᱟ᱾ ᱵᱟᱝ, ᱵᱟᱝ, ᱚᱠᱚᱭ ᱪᱚ ᱦᱩᱞᱩᱠ ᱫᱩᱵᱩᱞᱩᱜ ᱠᱟᱱ ᱜᱮᱭᱟ ᱚᱱᱛᱮ ᱨᱮ᱾ ᱵᱟᱝᱟ᱾ ᱚᱠᱚᱭ ᱠᱟᱱᱟᱭ ᱭᱟ? ᱭᱟ, ᱪᱤᱞᱤ ᱦᱚᱸ ᱵᱟᱹᱱᱩᱜ ᱠᱚᱣᱟ ᱱᱚᱰᱮ ᱫᱚ᱾ ᱵᱟᱝ, ᱚᱠᱚᱭ ᱪᱚ ᱢᱮᱱᱟᱭ ᱜᱮᱭᱟ, ᱢᱮᱱᱟᱭ ᱜᱮᱭᱟ ᱠᱚ ᱛᱟᱭ᱾ ᱟᱫᱚ ᱚᱱᱮ ᱚᱱᱠᱟ ᱵᱟᱭ ᱵᱟᱛᱟᱣᱟ᱾ ᱭᱟ, ᱪᱤᱞᱤ ᱦᱚᱸ ᱵᱟᱹᱱᱩᱜ ᱠᱚᱣᱟ ᱞᱟᱹᱭᱟᱢ ᱠᱟᱱ ᱫᱚ᱾ ᱚᱪᱚᱜ, ᱚᱪᱚᱜ, ᱚᱪᱚᱜ᱾ ᱪᱤ? ᱜᱟᱱᱰᱮ ᱫᱚ ᱠᱟᱱᱟ᱾ ᱟᱞᱮ ᱨᱟᱪᱟ ᱡᱚᱢ ᱦᱚᱸ ᱩᱭᱩᱝ ᱟᱹᱪᱩᱨ᱾ ᱯᱟᱹᱣᱨᱟᱹ ᱵᱚᱴᱚᱞ ᱵᱚᱴᱚᱞ ᱞᱩ ᱦᱚᱴᱚ ᱠᱟᱭ ᱛᱮ, ᱟᱨ ᱱᱚᱰᱮ ᱮᱱᱮᱡ ᱢᱮᱛᱮ ᱦᱮᱡ ᱟᱠᱟᱱᱟ᱾ ᱟᱨ ᱵᱤᱲᱤ ᱮᱱᱮᱡ ᱢᱮᱛᱮ ᱦᱮᱡ ᱮᱱᱟ᱾ ᱟᱫᱚ ᱱᱚᱣᱟ ᱴᱚᱜᱚᱨ ᱛᱟᱦᱮᱸ ᱠᱟᱱᱟ ᱨᱮ, ᱱᱚᱣᱟ ᱞᱟᱴᱟ ᱫᱷᱟᱨᱮ ᱪᱮᱫ ᱮᱢ ᱪᱤᱠᱟᱹᱭᱮᱫᱼᱟ? ᱢᱟᱥᱮ ᱧᱮᱞ ᱢᱮ, ᱵᱟᱢ ᱧᱮᱞ ᱞᱤᱫᱤᱧᱟ? ᱨᱟᱪᱟ ᱫᱚᱝᱜᱟ ᱛᱟᱦᱮᱱᱤᱧ᱾ ᱦᱮᱸ, ᱟᱫᱚ ᱚᱱᱟ ᱢᱮᱛᱮ ᱴᱚᱜᱚᱨ ᱛᱟᱦᱮᱸ ᱠᱟᱱᱟ ᱨᱮ, ᱫᱟᱱᱟᱝ ᱛᱟᱦᱮᱸ ᱛᱤᱸᱜᱩ ᱛᱤᱸᱜᱩ ᱛᱮ ᱵᱟᱝ᱾ ᱟᱫᱚ ᱭᱟ, ᱦᱚᱲ ᱠᱚ ᱧᱮᱞ ᱤᱫᱤᱭᱟ᱾ ᱟᱫᱚ? ᱟᱨ ᱵᱟᱝᱠᱷᱟᱱ ᱟᱢ ᱫᱚ ᱵᱟᱢ ᱧᱮᱞ ᱠᱟᱱ ᱛᱟᱦᱮᱸ᱾ ᱵᱟᱝᱟ, ᱵᱟᱝᱟ, ᱟᱢ ᱫᱚ ᱡᱟᱹᱯᱤᱫ ᱞᱮᱫ ᱛᱟᱢ᱾ ᱤᱧ ᱫᱩᱧ ᱡᱟᱹᱯᱤᱫ ᱞᱮᱭᱟ᱾ ᱟᱢ ᱫᱚᱢ ᱡᱟᱹᱯᱤᱫ ᱞᱮᱭᱟ᱾ ᱦᱮᱸ, ᱵᱷᱟᱹᱜᱤ ᱭᱟ, ᱵᱷᱟᱹᱜᱤ, ᱵᱷᱟᱹᱜᱤ, ᱵᱷᱟᱹᱜᱤ᱾ ᱦᱮᱸ, ᱱᱚᱣᱟ ᱞᱟᱴᱟ ᱫᱷᱟᱨᱮ ᱦᱮᱡ ᱠᱟᱛᱮ ᱚᱱᱛᱮ ᱵᱚᱱ ᱪᱷᱚᱵᱤ ᱵᱟᱲᱟᱭᱮᱫᱼᱟ᱾ ᱵᱷᱟᱹᱜᱤ, ᱵᱷᱟᱹᱜᱤ᱾ ᱜᱩᱭᱰᱟᱹ ᱜᱩᱭᱰᱤ ᱜᱚᱴ ᱜᱚᱴ ᱜᱚᱴᱟ ᱯᱟᱛᱟ ᱴᱟᱺᱰᱤ ᱨᱮ ᱠᱚᱲᱟ ᱵᱟᱢ ᱧᱮᱞ ᱞᱮᱫ ᱠᱚᱣᱟ? ᱟᱫᱚ? ᱚᱱᱟ ᱠᱷᱟᱹᱛᱤᱨ ᱯᱚᱨᱮ ᱱᱩᱭ ᱴᱚᱝᱜᱚᱞ ᱫᱟᱫᱟ ᱱᱚᱣᱟ ᱞᱟᱴᱟ ᱫᱷᱟᱨᱮ ᱛᱤᱧ ᱜᱚᱲᱚ ᱦᱚᱪᱚ ᱟᱠᱟᱫᱮᱭᱟ᱾ ᱟᱢ ᱫᱚ ᱵᱟᱢ ᱧᱮᱞᱮᱫ ᱠᱚᱣᱟ ᱯᱟᱛᱟ ᱴᱟᱺᱰᱤ ᱨᱮ ᱠᱚᱲᱟ ᱚᱠᱟ ᱞᱮᱠᱟ? ᱱᱮᱛᱟᱨ ᱠᱚᱲᱟ ᱵᱟᱢ ᱧᱮᱞᱮᱫ ᱠᱚᱣᱟ? ᱦᱟᱱᱟ ᱥᱟᱫᱚᱢ ᱜᱩᱯᱤ ᱥᱩᱴ ᱦᱚᱨᱚᱜ ᱠᱟᱛᱮ, ᱵᱩᱴ ᱠᱚ ᱦᱚᱨᱚᱜ ᱠᱟᱛᱮ ᱯᱟᱛᱟ ᱴᱟᱺᱰᱤ ᱨᱮᱫᱚ ᱵᱟᱢ ᱧᱟᱢᱮᱭᱟ, ᱦᱟᱱᱟ ᱞᱟᱴᱟ ᱥᱮᱫ ᱨᱮᱜᱮ ᱡᱟᱹᱥᱛᱤ᱾ ᱵᱟᱢ ᱧᱮᱞᱮᱫ ᱠᱚᱣᱟ? ᱠᱟᱬᱟ ᱠᱟᱬᱟ ᱞᱮᱠᱟ ᱠᱚ ᱫᱟᱬᱟᱱ ᱠᱟᱱᱟ, ᱤᱡ ᱠᱚᱠᱚ ᱞᱮᱵᱮᱫ ᱛᱷᱟᱠᱷᱚᱢ ᱤᱫᱤᱭᱮᱫᱼᱟ᱾ ᱚᱱᱟ ᱢᱤᱫᱴᱮᱡ ᱜᱚᱲᱚᱢ ᱦᱮᱡ ᱟᱠᱟᱱᱟ᱾ ᱟᱫᱚ ᱭᱟ᱾ ᱮᱭ, ᱜᱚᱲᱚ ᱥᱩᱢᱩᱝ ᱜᱮ ᱯᱟᱞᱮ ᱟᱨ ᱪᱮᱫ ᱠᱚ? ᱦᱮᱸ? ᱟᱢ ᱫᱚ ᱱᱚᱣᱟ ᱦᱟᱲᱟᱢ ᱵᱚᱭᱮᱥ ᱨᱮ ᱦᱟᱱᱟ ᱱᱚᱣᱟ ᱪᱮᱫ ᱠᱚᱪᱚᱢ ᱩᱭᱦᱟᱹᱨᱟ᱾ ᱮᱭ, ᱴᱚᱝᱜᱚᱞ ᱵᱚᱭᱦᱟ, ᱜᱚᱲᱚ ᱥᱩᱢᱩᱝ ᱠᱷᱟᱱ ᱢᱟ ᱵᱷᱟᱹᱜᱤ ᱠᱟᱛᱷᱟ᱾ ᱟᱨ ᱵᱟᱝᱠᱷᱟᱱ ᱫᱮᱠ, ᱟᱹᱰᱤ ᱠᱷᱮᱪᱲᱟ ᱨᱟᱹᱜᱤ ᱦᱚᱲ ᱠᱟᱹᱱᱟᱹᱧ ᱡᱮ᱾ ᱚᱱᱟ ᱴᱚᱭᱦᱟ ᱛᱮ ᱵᱚᱱ ᱫᱟᱞ ᱜᱟᱱᱴᱟᱲ ᱩᱛᱟᱹᱨ ᱛᱟᱢᱟ᱾ ᱤᱧ ᱫᱚ ᱵᱟᱹᱧ ᱵᱚᱛᱚᱨᱟᱜ ᱠᱟᱱᱟ ᱤᱧᱟᱜ ᱫᱮᱭᱟ᱾ ᱦᱮᱸ? ᱢᱟᱥᱮ ᱛᱚᱵᱮ ᱢᱤᱫ ᱡᱚᱠᱷᱟ ᱫᱟᱞ ᱜᱮᱞᱟᱧ ᱢᱮᱭᱟ᱾ ᱮ ᱵᱮᱴᱟ, ᱮ ᱞᱚᱠᱮᱭᱟ, ᱟᱫᱚ ᱚᱱᱟ ᱯᱟᱹᱣᱨᱟᱹ ᱜᱤᱞᱟᱹᱥ ᱫᱚ ᱪᱮᱫᱟᱜ ᱵᱟᱢ ᱵᱟᱹᱜᱤ ᱦᱚᱴᱚ ᱟᱫᱟ? ᱢᱟᱥᱮ ᱮᱠᱞᱟ ᱨᱮ ᱚᱠᱚᱭ ᱪᱚ ᱱᱟᱜ ᱠᱚ ᱛᱚᱞ ᱠᱚ ᱦᱤᱡᱩᱜᱼᱟ᱾ ᱮ, ᱥᱟᱹᱨᱫᱤ ᱵᱮᱯᱟᱨ ᱨᱮ ᱢᱟᱥᱮ ᱜᱮᱞᱮ ᱢᱟ ᱫᱟᱹᱲ ᱵᱟᱹᱜᱤ ᱛᱮ ᱦᱟᱸᱰᱮ᱾ ᱟᱨ ᱱᱚᱝᱠᱟ ᱛᱮ ᱟᱵᱚᱣᱟᱜ ᱵᱮᱯᱟᱨ ᱪᱟᱹᱞᱩᱜᱼᱟ? ᱟᱫᱚ? ᱮ, ᱪᱩᱨᱩ ᱯᱩᱨᱩ ᱴᱟᱝᱠᱤ ᱯᱮᱨᱮᱡ ᱚᱦᱚᱨ ᱞᱮᱱᱟ᱾ ᱚᱱᱟ ᱜᱮ ᱦᱩᱨᱩ ᱦᱚᱪᱚ ᱡᱩᱫᱤ ᱦᱚᱴᱚ ᱠᱟᱜ ᱠᱟᱱᱟ᱾ ᱥᱩᱫᱷᱩ ᱠᱷᱟᱹᱞᱤ ᱵᱟᱨ ᱟᱠᱷᱲᱟ᱾ ᱦᱮᱸ? ᱵᱟᱨ ᱟᱠᱷᱲᱟ ᱞᱤᱧ ᱮᱱᱮᱡᱼᱟ, ᱟᱫᱚ ᱞᱤᱧ ᱨᱩᱣᱟᱹᱲ ᱪᱟᱞᱟᱜᱼᱟ᱾ ᱮᱭ, ᱮᱭ, ᱵᱟᱨ ᱟᱠᱷᱲᱟ᱾ ᱦᱮᱸ ᱛᱮᱭᱟ, ᱟᱠᱷᱲᱟ ᱮᱱᱟᱝ ᱛᱟᱨᱟᱥᱤᱧ ᱠᱷᱚᱱ ᱵᱤᱱ ᱮᱱᱮᱡ ᱛᱮ ᱵᱟᱹᱵᱤᱱ ᱯᱚᱴᱟᱣ ᱞᱮᱱᱠᱷᱟᱱ ᱢᱤᱫ ᱧᱤᱫᱟᱹ ᱦᱚᱸ ᱮᱱᱮᱡ ᱥᱟᱱᱟᱭᱮᱫ ᱵᱤᱱᱟ᱾ ᱦᱮᱸ? ᱮᱭ, ᱵᱟᱢ ᱵᱟᱲᱟᱭᱟ ᱠᱟ ᱥᱮ? ᱟᱹᱞᱤᱧ ᱵᱤᱡᱽᱞᱤ ᱛᱮᱞᱮ ᱫᱟᱹᱦᱤ ᱛᱮᱞᱮ ᱫᱩᱞᱟᱹᱲ ᱢᱮᱱᱟᱜ ᱛᱟᱹᱞᱤᱧᱟ ᱢᱮᱱᱛᱮ᱾ ᱚᱱᱟ ᱠᱷᱟᱹᱛᱤᱨ ᱠᱚ ᱛᱮᱦᱮᱧ ᱫᱷᱟᱹᱵᱤᱡ ᱮᱴᱟᱜ ᱦᱚᱲᱢᱚ ᱦᱚᱸ ᱡᱩᱴᱤ ᱛᱟᱭᱟ᱾ ᱚ ᱦᱚ, ᱵᱟᱰᱟᱭ ᱫᱚ ᱵᱟᱰᱟᱭ ᱜᱮᱭᱟ᱾ ᱪᱮᱫᱟᱜ ᱢᱟᱥᱮ ᱦᱟᱱᱟ ᱱᱚᱣᱟ ᱫᱚ ᱢᱮᱛᱟᱭ ᱠᱟᱱᱟ? ᱪᱮᱫ? ᱮᱱᱮᱡ ᱛᱮᱫᱚ ᱪᱤᱠᱟᱹ ᱞᱟᱴᱷᱟ ᱜᱚᱫ ᱟᱹᱞᱤᱧ ᱠᱟᱱ ᱛᱮ? ᱦᱳᱭ, ᱞᱟᱴᱷᱟ ᱜᱚᱫᱚᱜ ᱠᱟᱹᱱᱟᱹᱧ ᱥᱮ? ᱟᱫᱚ? ᱵᱤᱡᱽᱞᱤ ᱫᱚ ᱦᱟᱱᱟ ᱱᱚᱣᱟ ᱫᱚ ᱟᱞᱚ ᱥᱮᱢ ᱵᱤᱥᱣᱟᱥᱚᱜᱼᱟ ᱮᱱᱛᱮ᱾ ᱱᱩᱭ ᱵᱤᱡᱽᱞᱤ ᱫᱚ ᱢᱮᱱᱟᱜ ᱟᱠᱟᱫᱮ ᱜᱮᱭᱟ ᱟᱢᱤᱡ ᱠᱟᱛᱮ᱾ ᱤᱧ ᱢᱤᱱᱟᱹᱧ ᱠᱷᱟᱱ ᱱᱩᱭ ᱫᱚ ᱚᱠᱟ ᱥᱮᱱ ᱵᱟᱭ ᱦᱟᱱᱛᱮ ᱱᱟᱛᱮ᱾ ᱢᱚᱴᱮ ᱵᱟᱝ? ᱮᱭ, ᱮᱭ, ᱧᱩᱛᱩᱢ ᱛᱟᱢ ᱦᱩᱭᱩᱜ ᱠᱟᱱᱟ ᱴᱚᱝᱜᱚᱞ ᱴᱚᱭᱦᱟ᱾ ᱦᱳᱭ, ᱦᱳᱭ᱾ ᱟᱢ ᱫᱚᱢ ᱵᱟᱝ ᱠᱟᱱᱟ ᱢᱟᱭᱟᱢ ᱦᱟᱹᱴᱤᱧ ᱵᱚᱭᱦᱟ᱾ ᱵᱟᱝᱟ ᱵᱷᱟᱹᱭ, ᱚᱝᱥᱚ ᱵᱚᱝᱥᱚ ᱵᱟᱝ᱾ ᱞᱟᱹᱭ ᱫᱚᱦᱚ ᱠᱟᱜ ᱠᱟᱹᱱᱟᱹᱧ, ᱡᱮᱢᱚᱱ ᱵᱤᱡᱽᱞᱤ ᱵᱟᱹᱲᱤᱡ ᱢᱮᱱᱛᱮ ᱛᱤᱥ ᱦᱚᱸ ᱟᱞᱚᱢ ᱠᱚᱭᱚᱜ ᱟᱭᱟ᱾ ᱵᱟᱝᱟ, ᱵᱟᱝᱟ᱾ ᱦᱮᱸ᱾ ᱱᱩᱭ ᱴᱚᱭᱦᱟ ᱵᱟᱹᱠᱩᱲᱟᱱ ᱫᱚ ᱦᱟᱱᱟ ᱱᱚᱣᱟ ᱫᱚ ᱵᱟᱠᱟ ᱥᱟᱰᱮ ᱪᱮᱫᱟᱜ ᱮᱢ ᱢᱮᱛᱟᱭ ᱠᱟᱱᱟ? ᱦᱮᱸ? ᱵᱤᱡᱽᱞᱤ! ᱨᱟᱹᱜᱤ ᱛᱮᱫᱚ ᱵᱟᱹᱲᱛᱤ ᱫᱚ ᱚᱱᱠᱟ ᱫᱚ ᱟᱞᱚᱢ ᱫᱚᱱᱟ᱾ ᱨᱟᱹᱜᱤ ᱟᱢ, ᱨᱚᱜᱟ ᱟᱢ, ᱠᱚᱸᱜ ᱞᱮᱠᱟᱢ ᱴᱤᱰᱤᱨᱟ, ᱞᱟᱡ ᱦᱟᱰ ᱦᱩᱰ ᱯᱟᱹᱪᱷᱞᱟᱹ ᱥᱮᱱᱛᱮ ᱨᱤᱢᱤᱞ ᱞᱮᱠᱟᱢ ᱦᱩᱰᱩᱨᱟ᱾ ᱮ, ᱮ, ᱵᱤᱡᱽᱞᱤ, ᱟᱸᱡᱚᱢ ᱢᱮ᱾ ᱱᱩᱭ ᱴᱚᱜᱚᱨ ᱛᱟᱦᱮᱸ ᱠᱟᱛᱮ ᱵᱟᱫ ᱠᱟᱢ ᱥᱮ, ᱪᱚᱞᱚ ᱥᱮ, ᱪᱚᱞᱚ ᱥᱮ, ᱩᱱᱤ ᱵᱷᱟᱹᱴᱤ ᱨᱮ ᱫᱩᱲᱩᱵ ᱠᱟᱛᱮ ᱯᱟᱹᱣᱨᱟᱹ ᱞᱟᱝ ᱧᱩᱭᱟ, ᱪᱚᱞᱚ, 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 ᱪᱚᱞᱚ᱾ ᱮᱱᱮᱡ ᱯᱟᱹᱨᱠᱟᱹᱣ ᱡᱟᱸᱜᱟ, ᱥᱮᱨᱮᱧ ᱯᱟᱹᱨᱠᱟᱹᱣ ᱢᱚᱪᱟ, ᱟᱞᱚᱢ ᱢᱟᱱᱟᱧ ᱠᱟᱱᱛᱮ ᱨᱟᱨᱟᱜ ᱥᱟᱱᱟᱧ ᱠᱟᱱᱟ᱾ ᱵᱟᱝ, ᱵᱟᱝ, ᱟᱞᱚᱢ ᱨᱟᱜᱟ, ᱟᱞᱚᱢ ᱨᱟᱜᱟ, ᱟᱞᱚᱢ ᱨᱟᱜᱟ᱾ ᱪᱮᱞᱮ ᱱᱩᱭ ᱫᱚ ᱡᱚᱛᱚᱣᱟᱜ ᱯᱟᱹᱨᱠᱟᱹᱣ ᱠᱟᱱ ᱛᱟᱭᱟ᱾ ᱟᱞᱚᱢ ᱨᱟᱜᱟ, ᱟᱞᱚᱢ ᱨᱟᱜᱟ᱾ ᱟᱫᱚ ᱮᱱᱮᱡ ᱥᱮᱨᱮᱧ ᱢᱟᱱᱟᱧ ᱠᱟᱱ ᱫᱚ᱾ ᱟᱢᱮᱢ ᱨᱟᱜᱮ ᱠᱟᱱ ᱤᱧᱟᱹᱜ ᱢᱮᱫ ᱠᱷᱚᱱ ᱢᱮᱫ ᱫᱟᱜ ᱜᱮ ᱡᱚᱨᱚᱜ ᱠᱟᱱᱟ᱾ ᱡᱚᱨᱚᱜ ᱠᱟᱱᱟ ᱥᱮ? ᱟᱡᱟᱜ ᱦᱚᱸ ᱡᱚᱨᱚᱜ ᱠᱟᱱᱟ᱾ ᱫᱩ ᱛᱚᱵᱮ ᱫᱩ, ᱫᱩ᱾ ᱟᱢᱟᱜ ᱠᱩᱥᱤ ᱠᱷᱟᱹᱛᱤᱨ, ᱟᱢᱟᱜ ᱨᱟᱹᱥᱠᱟᱹ ᱠᱷᱟᱹᱛᱤᱨ ᱵᱟᱹᱜᱤ ᱦᱚᱴᱚ ᱟᱢ ᱠᱟᱱᱟ᱾ ᱦᱳᱭ᱾ ᱮᱱᱮᱡ ᱢᱮ, ᱨᱟᱹᱥᱠᱟᱹ ᱢᱮ, ᱢᱚᱱ ᱠᱩᱥᱤ ᱦᱚᱲ᱾ ᱮ ᱴᱚᱜᱚᱞ ᱴᱚᱭᱟ᱾ ᱦᱮᱸ᱾ ᱢᱟ ᱫᱟᱹᱭ᱾ ᱦᱮᱸ᱾ ᱵᱟᱹᱜᱤ ᱦᱚᱴᱚ ᱟᱭ ᱠᱟᱹᱱᱟᱹᱧ ᱦᱚᱸ᱾ ᱦᱮᱸ᱾ ᱡᱮᱢᱚᱱ ᱮᱱᱮᱡ ᱫᱚ ᱯᱷᱟᱨᱟᱠ ᱯᱷᱟᱨᱟᱠ ᱛᱟᱦᱮᱱ ᱵᱤᱱ᱾ ᱦᱮᱸ᱾ ᱵᱷᱤᱲᱟᱹ ᱵᱷᱤᱲᱟᱹ ᱫᱚ ᱟᱞᱚᱵᱤᱱ ᱥᱟᱵᱟ᱾ ᱵᱟᱝᱟ᱾ ᱯᱷᱟᱨᱟᱠ ᱯᱷᱟᱨᱟᱠ ᱜᱮ ᱛᱟᱦᱮᱸ ᱞᱮᱱᱟᱹᱧ ᱮᱥᱮᱫ ᱮᱥᱮᱫ᱾ ᱦᱮᱸ᱾ ᱛᱤ ᱛᱤ ᱥᱟᱯᱟᱵ ᱠᱚ ᱟᱹᱞᱤᱧ ᱞᱮᱴᱮ ᱞᱮᱴᱮ᱾ ᱦᱮᱸ᱾ ᱮ ᱫᱤᱫᱤ, ᱢᱟ ᱛᱚ ᱵᱤᱥᱮᱥ ᱠᱟᱛᱮ ᱵᱟᱹᱜᱤ ᱦᱚᱴᱚ ᱟᱢ ᱠᱟᱱᱟ ᱦᱚᱸ᱾ ᱡᱮᱢᱚᱱ ᱤᱧ ᱠᱟᱛᱮ ᱜᱮ ᱛᱟᱦᱮᱸ ᱠᱚᱜ ᱢᱮ᱾ ᱢᱟᱥᱮ, ᱟᱢᱟᱜ ᱚᱱᱮ ᱚᱱᱠᱟ, ᱤᱧ ᱵᱟᱢ ᱯᱟᱹᱛᱭᱟᱹᱣᱟᱹᱧᱟ᱾ ᱚᱠᱟ ᱠᱚᱨᱮ ᱚᱱᱠᱟᱢ ᱯᱚᱨᱚᱵᱽ ᱵᱟᱲᱟ ᱟᱠᱟᱫᱤᱧ ᱛᱮ? ᱵᱟᱝ, ᱵᱟᱝ, ᱚᱱᱠᱟ ᱫᱚ ᱵᱟᱹᱧ ᱯᱚᱨᱚᱵᱽ ᱟᱠᱟᱫ ᱢᱮᱭᱟ᱾ ᱦᱳᱭ, ᱢᱟ ᱛᱚᱵᱮ ᱦᱳᱭ᱾ ᱡᱮᱢᱚᱱ ᱮᱱᱮᱡ ᱠᱟᱛᱮ ᱦᱟᱱᱟ ᱵᱷᱟᱹᱴᱤ ᱛᱮ ᱥᱮᱱᱚᱜ ᱢᱮ ᱦᱳᱭ᱾ ᱟᱢ ᱫᱚ ᱟᱞᱚ ᱥᱮᱢ ᱵᱷᱟᱹᱵᱤᱛᱚᱜᱼᱟ᱾ ᱡᱟᱹᱥᱛᱤ ᱫᱚ ᱵᱟᱝᱟ, ᱵᱟᱨ ᱟᱠᱷᱲᱟ ᱮᱱᱮᱡ ᱠᱟᱛᱮ ᱜᱮ ᱱᱟᱜ ᱞᱤᱧ ᱨᱩᱣᱟᱹᱲᱟ᱾ ᱦᱮᱸ, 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 ᱞᱚᱜᱚᱱ ᱞᱚᱜᱚᱱ᱾ ᱮ, ᱩᱯᱤ ᱠᱚᱲᱟ ᱵᱟᱦᱨᱮ ᱵᱷᱤᱲ ᱛᱮ ᱵᱟᱹᱠᱤ ᱡᱮᱢᱚᱱ ᱫᱩᱲᱩᱵ ᱠᱟᱭ ᱠᱟᱱᱟ ᱥᱮ᱾ ᱩᱱᱤ ᱢᱟ ᱦᱤᱡᱩᱜ ᱢᱮ ᱦᱳᱭ᱾ ᱢᱟ ᱛᱚᱵᱮ᱾ ᱮ, ᱴᱚᱜᱚᱞ ᱴᱚᱭᱟ᱾ ᱦᱮᱸ, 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 ᱟᱢ ᱜᱚᱴᱟ ᱤᱧ ᱫᱚ ᱡᱚᱴᱟᱭ ᱠᱟᱱᱟ ᱦᱩᱸ᱾ ᱡᱮᱢᱚᱱ ᱵᱤᱡᱽᱞᱤ ᱴᱷᱮᱱ ᱮᱴᱟᱜ ᱠᱚᱲᱟ ᱟᱞᱚᱢ ᱥᱟᱵ ᱦᱚᱪᱚ ᱟᱠᱚᱣᱟ᱾ ᱵᱟᱝᱟ᱾ ᱚᱠᱚᱭ ᱠᱚᱲᱟᱭᱟ? ᱟᱫᱚ ᱚᱠᱚᱭ ᱠᱟᱱᱟᱢ ᱟᱢ ᱫᱚ? ᱵᱤᱡᱽᱞᱤ ᱴᱷᱮᱱᱮᱢ ᱥᱟᱵ ᱜᱚᱫᱚᱜ? ᱛᱚᱵᱮ? ᱱᱚᱰᱮ ᱵᱟᱝᱟ᱾ ᱤᱧ ᱢᱤᱱᱟᱹᱧ ᱠᱷᱟᱱ ᱤᱧ ᱜᱮ ᱵᱟᱨ ᱯᱟᱦᱴᱟ ᱨᱤᱧ ᱥᱟᱵ ᱠᱚᱣᱟ ᱞᱮᱴᱮᱫ ᱞᱮᱴᱮᱫ᱾ ᱢᱟ ᱛᱚᱵᱮ ᱦᱳ, ᱯᱩᱨᱟᱹ ᱮᱱᱮᱡ ᱠᱟᱛᱮ ᱦᱤᱡᱩᱜ ᱢᱮ᱾ ᱢᱟ ᱛᱚᱵᱮ᱾ ᱩᱥᱟᱹᱨᱟ ᱛᱮ᱾ ᱮ, ᱯᱟᱞᱮ ᱟᱨ ᱱᱚᱰᱮ ᱠᱷᱚᱱ ᱚᱠᱟ ᱥᱮᱫ ᱵᱤᱱ ᱪᱟᱞᱟᱜᱼᱟ? ᱮ, ᱵᱟᱝᱟ, ᱚᱠᱟ ᱥᱮᱫ ᱦᱚᱸ ᱵᱟᱹᱞᱤᱧ ᱪᱟᱞᱟᱜᱼᱟ᱾ ᱮ, ᱵᱟᱹᱞᱤᱧ ᱪᱟᱞᱟᱜᱼᱟ᱾ ᱴᱷᱤᱠ ᱜᱮᱭᱟ᱾ ᱯᱟᱞᱮ ᱫᱚ ᱞᱟᱴᱟ ᱠᱚᱨᱮ ᱟᱨᱦᱚᱸ ᱵᱟᱠᱚ ᱪᱟᱞᱟᱜᱼᱟ᱾ ᱵᱟᱝᱟ, ᱵᱟᱝᱟ, ᱵᱟᱝᱟ᱾ ᱵᱟᱝ ᱛᱚ? ᱵᱟᱝ᱾ ᱦᱳᱭ, ᱩᱥᱟᱹᱨᱟ ᱫᱷᱟᱨᱟ ᱦᱤᱡᱩᱜ ᱢᱮ᱾ ᱦᱮᱸ, ᱦᱮᱸ, ᱦᱮᱸ᱾ ᱵᱟᱵᱟ ᱨᱮ, ᱵᱟᱵᱟ ᱨᱮ, ᱵᱟᱵᱟ ᱨᱮ᱾ ᱦᱟᱲᱟᱢᱮ ᱚᱠᱟ ᱞᱮᱠᱟᱜ ᱠᱟᱱᱟ? ᱩᱱᱠᱩ ᱱᱮᱛᱟᱨ ᱩᱱᱠᱩ ᱪᱮᱨᱜᱟ ᱥᱟᱺᱰᱤ ᱞᱮᱠᱟ ᱟᱨᱦᱚᱸ ᱱᱚᱝᱠᱟᱜ ᱠᱟᱱ ᱜᱮᱫᱚ᱾ ᱮ, ᱵᱟᱹᱧ ᱪᱟᱞᱟᱜᱼᱟ, ᱵᱟᱝ ᱪᱟᱞᱟᱜ ᱥᱟᱱᱟᱧ ᱠᱟᱱᱟ, ᱵᱟᱹᱧ ᱪᱟᱞᱟᱜᱼᱟ, ᱪᱟᱞᱟᱜ ᱟᱹᱧ᱾ ᱦᱟᱲᱟᱢ ᱛᱮᱢᱟ ᱵᱟᱢ ᱥᱟᱴᱟᱜ ᱠᱟᱱᱟ, ᱫᱟᱲᱮᱜ ᱠᱟᱱ ᱜᱮᱭᱟ᱾ ᱵᱟᱵᱟᱨᱮ, ᱵᱟᱵᱟᱨᱮ, ᱫᱩᱞᱟᱹᱲ, ᱫᱩᱞᱟᱹᱲ ᱢᱟ ᱠᱷᱟᱹᱞᱤ ᱟᱨᱮᱡ ᱤᱫᱤᱜ ᱠᱟᱱ ᱛᱟᱭᱟ᱾ ᱵᱟᱵᱟᱨᱮ, ᱵᱟᱵᱟᱨᱮ᱾ ᱮ ᱵᱤᱴᱤ, ᱤᱧ ᱡᱟᱦᱟᱸᱧ ᱯᱚᱨᱚᱵᱮᱜᱼᱟ, ᱯᱟᱞᱮ ᱟᱢ ᱫᱚ ᱦᱟᱲᱟᱢ ᱥᱟᱞᱟᱜ ᱱᱟᱨᱮ ᱱᱟᱨᱮ᱾ ᱪᱤ, ᱦᱟᱲᱟᱢ ᱛᱮᱫᱚ? ᱟᱢ ᱫᱚ ᱵᱟᱢ ᱵᱟᱲᱟᱭᱟ? ᱱᱩᱭ ᱞᱚᱠᱮ ᱦᱟᱲᱟᱢ ᱥᱮ, ᱤᱧᱟᱜ ᱵᱷᱟᱹᱴᱤ ᱛᱮ ᱫᱤᱱᱟᱹᱢ ᱦᱤᱞᱳᱜ ᱱᱩᱱ ᱛᱤᱨᱤᱡ ᱫᱟᱠᱟ ᱡᱚᱢᱟ ᱠᱟᱛᱮ ᱦᱤᱡᱩᱜ ᱠᱟᱱᱟ᱾ ᱵᱟᱵᱟ, ᱱᱩᱱ ᱛᱤᱨᱤᱡ? ᱟᱫᱚ ᱚᱱᱟ ᱠᱷᱟᱹᱛᱤᱨ ᱯᱟᱨᱟ ᱠᱷᱟᱹᱞᱤ ᱠᱷᱟᱹᱞᱤ ᱱᱚᱝᱠᱟ ᱛᱤᱧ ᱪᱷᱚᱵᱤ ᱵᱟᱲᱟᱭᱟ ᱡᱮ᱾ ᱟᱢ ᱜᱮᱥᱮᱢ ᱞᱟᱹᱭᱟ ᱠᱷᱟᱹᱞᱤ ᱠᱷᱟᱹᱞᱤ᱾ ᱯᱟᱞᱮ ᱟᱡ ᱫᱚ ᱥᱟᱹᱨᱤ ᱥᱟᱹᱨᱤ ᱟᱠᱚᱲᱟᱜ ᱤᱫᱤ ᱠᱟᱛᱮ ᱦᱮᱨᱢᱮᱫ ᱦᱚᱪᱚ ᱢᱮᱭᱟ ᱵᱷᱩᱜᱟᱹᱜ ᱴᱷᱤᱞᱤ᱾ ᱪᱤ? ᱱᱩᱭ ᱞᱚᱠᱮ ᱦᱟᱲᱟᱢ ᱤᱧᱟᱜ ᱪᱮᱫ ᱛᱮ ᱵᱟᱭ ᱪᱤᱭᱟᱹ? ᱟᱢ ᱫᱚ ᱟᱫᱚ ᱥᱮᱢ ᱵᱷᱟᱹᱵᱤᱛᱚᱜᱼᱟ? ᱚᱱᱟ ᱠᱚᱢᱟ ᱡᱟᱦᱟᱸ ᱛᱤᱥ ᱟᱞᱟᱝᱟᱜ ᱜᱮ ᱦᱩᱭᱩᱜ ᱫᱚ᱾ ᱪᱮᱫ ᱵᱟᱵᱟ, ᱟᱢ ᱪᱮᱫ ᱮᱢ ᱥᱟᱹᱨᱤᱢ ᱞᱟᱹᱭᱟ? ᱚᱱᱟ ᱠᱚ ᱡᱚᱛᱚ ᱟᱞᱟᱝᱟᱜ ᱜᱮ ᱦᱩᱭᱩᱜᱼᱟ᱾ ᱦᱮᱸ᱾ ᱛᱚᱵᱮ ᱵᱤᱞᱚᱢ ᱟᱞᱟᱝ ᱪᱮᱫᱟᱜ? ᱫᱮᱞᱟ, ᱫᱩᱞᱟᱹᱲ ᱜᱟᱹᱰᱤ ᱨᱮᱞᱟᱝ ᱫᱮᱡᱚᱜᱼᱟ ᱠᱷᱚᱯᱟ ᱠᱷᱚᱯ᱾ ᱯᱷᱩᱞ ᱜᱤᱭᱟᱨ ᱛᱮᱞᱟᱝ ᱪᱟᱹᱞᱩᱭᱟ ᱴᱚᱯᱟ ᱴᱚᱯ᱾ ᱰᱟᱹᱝᱠᱤ ᱢᱮᱱᱟᱜ ᱥᱩᱱᱩᱢ ᱪᱚᱦᱚᱨ ᱯᱟᱯᱟ᱾ ᱟᱠᱷᱲᱟ ᱛᱟᱞᱟ ᱨᱮᱞᱟᱝ ᱮᱱᱮᱡᱼᱟ ᱫᱚᱠᱚᱞ ᱫᱚᱠᱚᱞ᱾ ᱠᱷᱟᱹᱞᱤ ᱩᱫᱽᱜᱟᱹᱨ ᱛᱮᱢᱟ ᱵᱩᱡᱷᱟᱹᱜ ᱠᱟᱱᱟ ᱡᱮᱰᱮᱯ ᱡᱮᱴᱮᱨ᱾ ᱛᱤ ᱛᱤ ᱥᱟᱯᱟᱵ ᱯᱟᱞᱟᱝ ᱞᱮᱴᱮ ᱞᱮᱴᱮ᱾ ᱟᱭᱳ ᱫᱚᱠᱚᱞ ᱫᱚᱠᱚᱞ᱾ ᱞᱮᱴᱮ ᱞᱮᱴᱮ᱾